ᱴᱷᱤᱠ ᱜᱮᱭᱟ᱾ ᱱᱚᱜᱼᱚᱭ ᱱᱚᱣᱟ ᱫᱚ ᱥᱤᱢᱮ ᱛᱟᱦᱮᱱᱟ, ᱱᱚᱣᱟ ᱫᱚ ᱟᱞᱟᱫᱟ ᱜᱮᱭᱟ, ᱱᱚᱣᱟ ᱫᱚ ᱥᱤᱢ ᱫᱚᱦᱚᱣᱟᱜ ᱠᱟᱱᱟ᱾ ᱟᱨ ᱱᱚᱣᱟ ᱥᱟ ᱱᱟᱠᱷᱟ ᱨᱮ ᱱᱚᱣᱟ ᱵᱷᱤᱛᱨᱤ ᱚᱲᱟᱜ ᱯᱮ ᱧᱮᱞ ᱮᱫᱟ, ᱱᱚᱣᱟ ᱫᱚ ᱠᱟᱱᱟ ᱨᱩᱸᱰᱟᱹ ᱵᱚᱞᱚᱜᱼᱟ, ᱨᱩᱸᱰᱟᱹᱣᱟᱜ ᱚᱲᱟᱜ, ᱴᱷᱤᱠ ᱜᱮᱭᱟ᱾ ᱱᱚᱣᱟ ᱫᱚ ᱥᱤᱢᱟᱜ ᱚᱲᱟᱜ, ᱱᱚᱣᱟ ᱫᱚ ᱨᱩᱸᱰᱟᱹᱣᱟᱜ ᱚᱲᱟᱜ᱾ ᱦᱟᱭ ᱜᱟᱛᱮ ᱠᱚ, ᱚᱠᱟ ᱞᱮᱠᱟ ᱢᱮᱱᱟᱜ ᱯᱮᱭᱟ? ᱟᱥᱟ ᱠᱚᱨᱤ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱯᱮ ᱧᱮᱞ ᱫᱟᱲᱮᱭᱟᱜ ᱠᱟᱱᱟ ᱱᱟᱯᱟᱭ ᱜᱮ ᱢᱤᱱᱟᱹᱧᱟ᱾ ᱟᱨ ᱟᱞᱮᱨᱮᱱ ᱡᱟᱦᱟᱸᱭ ᱦᱚᱲ ᱯᱮ ᱧᱮᱞᱮᱫ ᱠᱚᱣᱟ ᱛᱟᱭᱚᱢ ᱨᱮ, ᱱᱩᱠᱩ ᱦᱚᱸ ᱱᱟᱯᱟᱭ ᱜᱮ ᱢᱮᱱᱟᱜ ᱠᱚᱣᱟ᱾ ᱟᱨ ᱮᱭᱟᱨ ᱜᱟᱛᱮ ᱠᱚ, ᱛᱮᱦᱮᱧ ᱫᱚ ᱱᱚᱝᱠᱟᱱ ᱡᱤᱱᱤᱥ ᱤᱧ ᱩᱫᱩᱜ ᱟᱯᱮᱭᱟ, ᱱᱚᱝᱠᱟᱱᱟᱜ ᱪᱤᱡᱽ ᱤᱧ ᱩᱫᱩᱜ ᱟᱯᱮᱭᱟ, ᱡᱤᱵᱚᱱ ᱨᱮ ᱵᱟᱯᱮ ᱧᱮᱞ ᱠᱟᱜᱼᱟ, ᱥᱟᱹᱨᱤ ᱜᱮ ᱛᱮᱦᱮᱧ ᱧᱮᱞ ᱦᱚᱪᱚ ᱯᱮᱭᱟ, ᱡᱟᱦᱟᱸ ᱫᱚᱠᱚ ᱢᱮᱛᱟᱜ ᱠᱟᱱᱟ ᱨᱩᱸᱰᱟᱹ ᱫᱷᱟᱲᱚᱯ᱾ ᱦᱮᱸ ᱜᱟᱛᱮ ᱠᱚ, ᱨᱩᱸᱰᱟᱹ ᱫᱷᱟᱲᱚᱯ ᱢᱮᱱᱟᱜᱼᱟ, ᱨᱩᱸᱰᱟᱹ ᱫᱷᱟᱲᱚᱯ ᱚᱠᱚᱭ ᱦᱚᱸ ᱵᱟᱯᱮ ᱧᱮᱞ ᱠᱟᱜᱼᱟ ᱱᱟᱦᱟᱜ, ᱟᱨ ᱚᱱᱟ ᱫᱚ ᱤᱧ ᱜᱤᱧ ᱵᱮᱱᱟᱣ ᱠᱟᱜᱼᱟ, ᱥᱮ ᱦᱚᱧᱦᱟᱨᱤᱧᱮ ᱜᱚᱲᱚ ᱠᱟᱣᱫᱤᱧᱟ, ᱚᱱᱟ ᱦᱚᱸᱯᱮ ᱧᱮᱞ ᱧᱟᱢᱮᱭᱟ, ᱩᱱᱤ ᱦᱚᱸ ᱱᱟᱦᱟᱜ ᱚᱱᱟ ᱨᱩᱸᱰᱟᱹ ᱫᱷᱟᱲᱚᱯ ᱤᱧ ᱧᱮᱞ ᱦᱚᱪᱚ ᱯᱮᱭᱟ, ᱴᱷᱤᱠ ᱜᱮᱭᱟ᱾ ᱟᱨ ᱚᱱᱟᱨᱮ ᱛᱮᱦᱮᱧ ᱨᱩᱸᱰᱟᱹ ᱵᱟᱝ ᱠᱟᱛᱮ ᱛᱮᱦᱮᱧ ᱛᱩᱭᱩᱭ ᱫᱷᱟᱲᱚᱜ ᱠᱟᱱᱟ, ᱴᱷᱤᱠ ᱜᱮᱭᱟ᱾ ᱛᱚ ᱪᱚᱞᱚ ᱛᱟᱦᱚᱞᱮ ᱩᱱᱤ ᱛᱩᱭᱩ ᱵᱚᱱ ᱧᱮᱞ ᱢᱟᱲᱟᱝ ᱠᱟᱜ ᱞᱮᱜᱮ, ᱩᱱᱤ ᱛᱩᱭᱩ ᱚᱠᱟ ᱞᱮᱠᱟᱭ ᱫᱷᱟᱲᱚᱜ ᱠᱟᱱᱟ᱾ ᱟᱨ ᱩᱱᱤ ᱛᱩᱭᱩ ᱱᱚᱝᱠᱟᱭ ᱞᱟᱸᱜᱟᱣ ᱠᱟᱱᱟ, ᱵᱷᱤᱛᱨᱤ ᱨᱮ ᱱᱚᱝᱠᱟᱭ ᱞᱟᱸᱜᱟᱣ ᱠᱟᱱᱟ ᱡᱮ ᱩᱱᱤ ᱥᱟᱦᱮᱫ ᱦᱚᱸ ᱯᱚᱨᱡᱚᱱᱛᱚ ᱵᱟᱭ ᱥᱟᱦᱮᱫ ᱫᱟᱲᱮᱭᱟᱜ ᱠᱟᱱᱟ, ᱫᱩᱣᱟᱹᱨ ᱞᱮ ᱡᱷᱤᱡ ᱟᱠᱟᱫ ᱫᱷᱟᱲᱚᱜ ᱨᱮᱱᱟᱜ, ᱮᱱ ᱨᱮᱦᱚᱸ ᱩᱱᱤ ᱛᱩᱭᱩ ᱫᱚ ᱵᱟᱝ ᱮ ᱩᱰᱩᱠᱚᱜ ᱠᱟᱱᱟ᱾ ᱪᱚᱞᱚ ᱛᱟᱦᱚᱞᱮ ᱩᱱᱤ ᱛᱩᱭᱩ ᱵᱚᱱ ᱧᱮᱞ ᱯᱟᱹᱦᱤᱞ ᱠᱟᱭ ᱞᱮᱜᱮ᱾ ᱛᱚ ᱜᱟᱛᱮ ᱠᱚ, ᱯᱟᱹᱦᱤᱞ ᱨᱮ ᱪᱟᱨᱚ ᱫᱤᱠᱮᱧ ᱧᱮᱞ ᱦᱚᱪᱚ ᱯᱮᱭᱟ, ᱴᱷᱤᱠ ᱜᱮᱭᱟ᱾ ᱯᱟᱹᱦᱤᱞ ᱨᱮ ᱪᱟᱨᱚ ᱫᱤᱠᱮᱧ ᱧᱮᱞ ᱦᱚᱪᱚ ᱯᱮᱭᱟ, ᱱᱚᱣᱟ ᱪᱮᱫ ᱞᱮᱠᱟᱧ ᱵᱮᱱᱟᱣ ᱠᱟᱜᱼᱟ ᱥᱮ ᱪᱮᱫ ᱞᱮᱠᱟᱞᱤᱧ ᱵᱮᱱᱟᱣ ᱠᱟᱜᱼᱟ, ᱧᱮᱞ ᱯᱮ ᱱᱟᱦᱟᱜ, ᱴᱷᱤᱠ ᱜᱮᱭᱟ᱾ ᱱᱚᱜᱼᱚ ᱱᱚᱝᱠᱟ ᱵᱮᱱᱟᱣ ᱦᱩᱭ ᱠᱟᱱᱟ᱾ ᱱᱚᱝᱠᱟ ᱵᱮᱱᱟᱣ ᱠᱟᱛᱮ ᱧᱮᱞ ᱫᱟᱲᱮᱭᱟᱜ ᱠᱟᱱᱟ ᱯᱮ, ᱛᱟᱭᱱᱚᱢ ᱥᱮᱫ ᱱᱮᱴ ᱞᱤᱧ ᱞᱟᱜᱟᱣ ᱠᱟᱜᱼᱟ ᱱᱚᱜᱼᱚᱭ, ᱴᱷᱤᱠ ᱜᱮᱭᱟ᱾ ᱱᱮᱴ ᱞᱤᱧ ᱞᱟᱜᱟᱣ ᱠᱟᱜᱼᱟ᱾ ᱱᱮᱴ ᱞᱟᱜᱟᱣ ᱠᱟᱛᱮ ᱪᱟᱨᱚ ᱫᱤᱠᱮ ᱱᱚᱛᱮ ᱥᱤᱢ ᱫᱚᱦᱚ ᱵᱟᱠᱷᱨᱟ ᱱᱚᱜᱼᱚ ᱱᱚᱸᱰᱮ ᱢᱤᱫᱴᱮᱡ ᱠᱷᱟᱸᱪᱟ ᱞᱤᱧ ᱵᱮᱱᱟᱣ ᱠᱟᱜᱼᱟ᱾ ᱱᱚᱣᱟ ᱫᱚ ᱥᱤᱢ ᱫᱚᱦᱚᱣᱟᱜ ᱠᱟᱱᱟ, ᱴᱷᱤᱠ ᱜᱮᱭᱟ᱾ ᱱᱚᱜᱼᱚᱭ ᱱᱚᱣᱟ ᱫᱚ ᱥᱤᱢᱮ ᱛᱟᱦᱮᱱᱟ, ᱱᱚᱣᱟ ᱫᱚ ᱟᱞᱟᱫᱟ ᱜᱮᱭᱟ, ᱱᱚᱣᱟ ᱫᱚ ᱥᱤᱢ ᱫᱚᱦᱚᱣᱟᱜ ᱠᱟᱱᱟ᱾ ᱟᱨ ᱱᱚᱣᱟ ᱥᱟ ᱱᱟᱠᱷᱟ ᱨᱮ ᱱᱚᱣᱟ ᱵᱷᱤᱛᱨᱤ ᱚᱲᱟᱜ ᱯᱮ ᱧᱮᱞ ᱮᱫᱟ, ᱱᱚᱣᱟ ᱫᱚ ᱠᱟᱱᱟ ᱨᱩᱸᱰᱟᱹ ᱵᱚᱞᱚᱜᱼᱟ, ᱨᱩᱸᱰᱟᱹᱣᱟᱜ ᱚᱲᱟᱜ, ᱴᱷᱤᱠ ᱜᱮᱭᱟ᱾ ᱱᱚᱣᱟ ᱫᱚ ᱥᱤᱢᱟᱜ ᱚᱲᱟᱜ, ᱱᱚᱣᱟ ᱫᱚ ᱨᱩᱸᱰᱟᱹᱣᱟᱜ ᱚᱲᱟᱜ, ᱴᱷᱤᱠ ᱜᱮᱭᱟ᱾ ᱱᱚᱰᱮ ᱵᱷᱟᱜᱽ ᱢᱮᱱᱟᱜᱼᱟ᱾ ᱪᱚᱞᱚ ᱭᱟᱨ ᱜᱟᱛᱮ ᱠᱚ, ᱵᱚᱱ ᱧᱮᱞ ᱵᱟᱲᱟ ᱠᱮᱫᱟ ᱵᱚᱱ, ᱟᱵᱟᱨ ᱱᱚᱣᱟ ᱥᱟ ᱱᱟᱠᱷᱟ ᱵᱚᱱ ᱧᱮᱞ ᱠᱟᱜ ᱞᱮᱜᱮ, ᱴᱷᱤᱠ ᱜᱮᱭᱟ᱾ ᱱᱚᱣᱟ ᱥᱟ ᱱᱟᱠᱷᱟ ᱵᱚᱱ ᱧᱮᱞ ᱠᱟᱜ ᱞᱮᱜᱮ, ᱱᱚᱣᱟ ᱥᱟ ᱱᱟᱠᱷᱟ ᱱᱚᱜᱼᱚ ᱱᱚᱝᱠᱟ, ᱴᱷᱤᱠ ᱜᱮᱭᱟ᱾ ᱮᱵᱟᱨ ᱪᱚᱞᱚ ᱛᱟᱦᱚᱞᱮ ᱵᱚᱱ ᱢᱚᱰᱷᱟ ᱞᱮᱜᱮ ᱵᱷᱤᱛᱨᱤ ᱥᱮᱫ, ᱴᱷᱤᱠ ᱜᱮᱭᱟ᱾ ᱢᱤᱫᱴᱮᱡ ᱛᱩᱭᱩ ᱫᱷᱟᱲᱚᱜ ᱠᱟᱱᱟ, ᱨᱩᱸᱰᱟᱹ ᱵᱟᱝ ᱠᱟᱛᱮ ᱢᱤᱫᱴᱮᱡ ᱛᱩᱭᱩ ᱫᱷᱟᱲᱚᱜ ᱠᱟᱱᱟ ᱱᱟᱦᱟᱜ, ᱩᱱᱤ ᱛᱩᱭᱩ ᱜᱮᱵᱚᱱ ᱧᱮᱞ ᱯᱟᱹᱦᱤᱞ ᱠᱟᱭ ᱞᱮᱜᱮ, ᱴᱷᱤᱠ ᱜᱮᱭᱟ᱾ ᱟᱵᱟᱨ ᱧᱮᱞᱮ ᱛᱟᱵᱚᱱ ᱯᱮ ᱱᱚᱜᱼᱚᱭ ᱫᱩᱣᱟᱹᱨ, ᱚᱱᱟ ᱫᱩᱣᱟᱹᱨ ᱠᱟᱱᱟ, ᱧᱮᱞ ᱯᱮ, ᱴᱷᱤᱠ ᱜᱮᱭᱟ᱾ ᱱᱚᱜᱼᱚᱭ ᱛᱤᱱᱟᱹᱜ ᱜᱟᱫᱷᱟ ᱛᱩᱭᱩ ᱠᱟᱱᱟᱭ ᱱᱩᱭ ᱛᱩᱭᱩ ᱫᱚ, ᱟᱹᱰᱤ ᱛᱮᱫ ᱥᱟᱡᱟᱭ ᱪᱮᱫ ᱨᱮ ᱢᱮᱛᱟᱭᱟ, ᱞᱟᱸᱜᱟᱣ ᱠᱟᱱᱟᱭ, ᱴᱷᱤᱠ ᱜᱮᱭᱟ, ᱞᱟᱸᱜᱟᱣ ᱠᱟᱱᱟᱭ᱾ ᱱᱚᱜᱼᱚᱭ ᱧᱮᱞ ᱯᱮ, ᱱᱚᱜᱼᱚᱭ ᱨᱩᱸᱰᱟᱹ ᱠᱟᱱᱟᱭ, ᱠᱤᱱᱛᱩ ᱨᱩᱸᱰᱟᱹ ᱢᱮᱱᱛᱮ ᱢᱟᱱᱮ ᱨᱩᱸᱰᱟᱹᱣᱟᱜ ᱡᱟᱭᱜᱟ ᱨᱮ ᱛᱩᱭᱩ ᱱᱟᱦᱟᱜ ᱵᱚᱞᱚᱜ ᱠᱟᱱᱟ᱾ ᱟᱫᱚ ᱱᱩᱭ ᱜᱚᱡᱮ ᱞᱮ ᱪᱮᱥᱴᱟᱭᱮᱫᱟ ᱵᱚᱞᱮ᱾ ᱚᱠᱚᱭ ᱠᱚᱯᱮ ᱡᱚᱢ ᱠᱚᱣᱟ ᱛᱩᱭᱩ, ᱴᱷᱤᱠ ᱜᱮᱭᱟ, ᱧᱮᱞ ᱯᱮ ᱛᱤᱱᱟᱹᱜ ᱠᱟᱡᱟᱠ ᱞᱮ ᱫᱟᱞᱮ ᱠᱟᱱᱟ, ᱮᱱ ᱨᱮᱦᱚᱸ ᱢᱟᱱᱮ ᱞᱟᱸᱜᱟᱣ ᱠᱟᱱᱟᱭ᱾ ᱚᱱᱮ ᱛᱟᱞᱟ ᱯᱚᱡᱤᱥᱚᱱ ᱨᱮ ᱢᱤᱫᱴᱟᱝ ᱵᱟᱛᱟ ᱚᱱᱮ ᱱᱟᱦᱟᱜ ᱜᱮᱨ ᱪᱷᱟᱰᱟᱣ ᱠᱟᱜᱼᱟ, ᱟᱨ ᱦᱟᱥᱟ ᱦᱚᱸ ᱟᱹᱰᱤ ᱢᱟᱨᱟᱝ, ᱟᱹᱰᱤ ᱢᱟᱨᱟᱝ, ᱟᱹᱰᱤ ᱞᱟᱹᱴᱩᱭ ᱜᱷᱟᱴᱞᱟᱜ ᱞᱮᱫᱟᱭ᱾ ᱫᱟᱹᱲ ᱟᱥᱟᱛᱮ ᱠᱤᱱᱛᱩ ᱩᱱᱤ ᱮᱢᱚᱱᱮ ᱠᱩᱥᱛᱤ ᱠᱟᱱᱟ, ᱢᱤᱫ ᱧᱤᱫᱟᱹᱭ ᱠᱩᱥᱛᱤ ᱠᱟᱱᱟ, ᱛᱮ ᱞᱮᱠᱟᱛᱮ ᱩᱱᱤ ᱱᱟᱦᱟᱜ ᱮ ᱞᱟᱸᱜᱟᱣ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱟᱯᱮ ᱠᱚ ᱢᱚᱫᱽᱫᱷᱮ ᱨᱮ ᱡᱟᱦᱟᱸᱭ ᱠᱚ ᱛᱩᱭᱩ ᱨᱮᱱᱟᱜ ᱡᱤᱞ ᱯᱮ ᱠᱩᱥᱤᱭᱟᱜᱼᱟ, ᱛᱩᱭᱩ ᱯᱮ ᱡᱚᱢ ᱵᱟᱲᱟ ᱠᱚᱣᱟ, ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱛᱩᱭᱩ ᱡᱤᱞ ᱚᱠᱚᱭ ᱠᱚᱯᱮ ᱠᱩᱥᱤᱭᱟᱜᱼᱟ, ᱛᱤᱱᱟᱹᱜ ᱦᱚᱲ ᱯᱮ ᱠᱩᱥᱤᱭᱟᱜᱼᱟ᱾ ᱛᱚ ᱟᱞᱮ ᱠᱚᱫᱚ ᱱᱟᱦᱟᱜ, ᱟᱞᱮ ᱠᱚ ᱢᱚᱫᱽᱫᱷᱮ ᱨᱮᱫᱚ ᱡᱚᱛᱚ ᱦᱚᱲ ᱫᱚ ᱵᱟᱞᱮ ᱡᱚᱢᱟ, ᱚᱠᱚᱭ ᱠᱚᱪᱚ ᱠᱚ ᱡᱚᱢ ᱜᱮᱭᱟ ᱱᱟᱦᱟᱜ, ᱤᱧ ᱫᱚ ᱵᱟᱹᱧ ᱡᱚᱢᱟ, ᱴᱷᱤᱠ ᱜᱮᱭᱟ᱾ ᱪᱚᱞᱚ ᱛᱟᱦᱚᱞᱮ ᱛᱮᱦᱮᱧᱟᱜ ᱵᱞᱚᱜ ᱫᱚ ᱢᱩᱪᱟᱹᱫ ᱮᱱᱟ, ᱛᱮᱦᱮᱧ ᱫᱚ ᱟᱨ ᱤᱱᱟᱹ ᱜᱮᱵᱚᱱ ᱧᱮᱞᱟ, ᱟᱨᱦᱚᱸ ᱡᱚᱠᱷᱚᱱ ᱦᱟᱸᱜ ᱞᱮ ᱜᱚᱡᱮᱭᱟ ᱩᱱ ᱡᱚᱠᱷᱚᱱ ᱦᱟᱸᱜ ᱯᱮ ᱧᱮᱞᱮᱭᱟ, ᱴᱷᱤᱠ ᱜᱮᱭᱟ᱾ ᱪᱚᱞᱚ ᱛᱟᱦᱚᱞᱮ, ᱵᱟᱭ᱾